ᱥᱚᱨᱮᱱ ᱟᱨ ᱢᱟᱥᱴᱟᱨ ᱡᱚᱞᱚᱫᱷᱚᱨ ᱢᱩᱨᱢᱩ, ᱟᱨᱦᱚᱸ ᱟᱭᱢᱟ ᱜᱮ, ᱱᱤᱛᱚᱜ ᱫᱚ ᱵᱟᱹᱧ ᱫᱤᱥᱟᱹ ᱠᱚᱣᱟ᱾ ᱛᱚ ᱱᱚᱣᱟ ᱠᱚᱨᱮ ᱞᱮ ᱢᱤᱴᱤᱝ ᱤᱫᱤ ᱠᱟᱫᱟ᱾ ᱟᱫᱚ ᱱᱚᱜᱼᱚ ᱱᱚᱝᱠᱟᱱ ᱟᱠᱷᱲᱟ ᱨᱮ ᱛᱮᱦᱮᱧ ᱤᱧ ᱱᱮᱣᱛᱟ ᱯᱮᱲᱟ ᱞᱮᱠᱟᱛᱤᱧ ᱦᱮᱡ ᱟᱠᱟᱱᱟ, ᱢᱟᱱᱮ ᱤᱧᱟᱹᱜ ᱜᱮ ᱱᱚᱣᱟ ᱫᱚ ᱢᱟᱨᱟᱝ ᱥᱚᱝᱜᱚᱴᱷᱚᱱ ᱠᱟᱱᱟ, ᱚᱱᱟᱧ ᱢᱚᱱᱮᱭᱟ᱾ ᱟᱨ ᱱᱚᱰᱮ ᱱᱚᱣᱟ ᱟᱠᱷᱲᱟ ᱨᱮ ᱥᱮᱴᱮᱨ ᱢᱮᱱᱟᱜ ᱠᱚᱣᱟ ᱟᱵᱚᱨᱮᱱ ᱱᱤᱨᱚᱧᱡᱚᱱ ᱵᱟᱹᱵᱩ ᱢᱟ ᱦᱮᱸᱜᱮ, ᱱᱚᱰᱮ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱨᱮᱱ ᱯᱟᱹᱦᱤᱞ ᱯᱨᱮᱥᱤᱰᱮᱱᱴ ᱱᱤᱨᱚᱧᱡᱚᱱ ᱦᱟᱸᱥᱫᱟ, ᱫᱩᱞᱟᱹᱲᱤᱭᱟᱹ ᱥᱚᱧᱡᱚᱭ ᱴᱩᱰᱩ, ᱫᱩᱞᱟᱹᱲᱤᱭᱟᱹ ᱚᱧᱡᱚᱱ ᱠᱚᱨᱢᱚᱠᱟᱨ, ᱟᱱᱚᱱᱫᱚ ᱥᱚᱨᱮᱱ, ᱫᱩᱞᱟᱹᱲᱤᱭᱟᱹ ᱟᱱᱚᱱᱫᱚ ᱥᱚᱨᱮᱱ, ᱟᱨ ᱱᱤᱛ ᱨᱮᱱ ᱡᱟᱦᱟᱸᱭ ᱫᱚ ᱥᱩᱛᱨᱮᱫ ᱨᱚᱵᱤᱱᱫᱨᱚᱱᱟᱛᱷ ᱦᱮᱢᱵᱨᱚᱢ, ᱞᱩᱛᱤ ᱛᱮᱨᱚ᱾ ᱥᱟᱶᱛᱮ ᱱᱚᱰᱮ ᱫᱤᱡᱚ ᱵᱟᱹᱵᱩ ᱵᱚᱱ ᱢᱮᱱᱟᱜ ᱠᱚᱣᱟ, ᱟᱨ ᱮᱱᱟᱝ ᱨᱤᱧ ᱧᱮᱞ ᱠᱮᱫ ᱠᱚᱣᱟ, ᱱᱩᱱᱟᱹᱜ ᱵᱷᱟᱜᱤ ᱵᱷᱟᱜᱤ ᱚᱱᱚᱞᱤᱭᱟᱹ ᱚᱱᱚᱲᱦᱤᱭᱟᱹ ᱱᱚᱰᱮ ᱠᱚ ᱥᱮᱴᱮᱨ ᱟᱠᱟᱱᱟ, ᱢᱟᱨᱮ ᱠᱚ᱾ ᱢᱤᱫ ᱠᱟᱛᱷᱟ ᱛᱮ ᱡᱚᱛᱚ ᱥᱚᱸᱜᱮ ᱢᱤᱫ ᱩᱯᱨᱩᱢ ᱦᱩᱭ ᱜᱚᱫ ᱮᱱᱟ᱾ ᱟᱫᱚ ᱡᱚᱛᱚ ᱠᱚ ᱢᱮᱱᱫᱟ, "ᱟᱢ ᱫᱚ ᱤᱱᱠᱟᱹ ᱜᱮᱢ ᱧᱮᱞᱚᱜ ᱠᱟᱱ ᱫᱚ᱾" ᱟᱫᱚ ᱦᱮᱸ, ᱤᱧ ᱫᱚᱧ ᱤᱱᱠᱟᱹᱱ ᱜᱮᱭᱟ᱾ ᱤᱧ ᱱᱤᱛᱚᱜ ᱮᱱᱟᱝ ᱦᱟᱲᱟᱢ ᱠᱚ ᱥᱟᱶ ᱤᱧ ᱜᱟᱛᱮ ᱠᱟᱱᱟ, ᱟᱨ ᱱᱤᱛᱚᱜ ᱠᱚᱲᱟ ᱠᱚ ᱥᱟᱶ ᱤᱧ ᱜᱟᱛᱮᱜ ᱠᱟᱱ ᱜᱮᱭᱟ᱾ ᱤᱧ ᱤᱱᱠᱟᱹ ᱜᱤᱧ ᱵᱩᱡᱟ᱾ ᱠᱟᱨᱚᱱ ᱥᱟᱨᱚᱫᱟ ᱵᱟᱹᱵᱩ ᱡᱟᱦᱟᱸ ᱠᱚᱭ ᱠᱟᱹᱢᱤ ᱦᱚᱴᱚ ᱞᱮᱫᱟ, ᱟᱞᱮ ᱫᱚ ᱢᱤᱫ ᱛᱮᱞᱮ ᱫᱟᱬᱟᱱ ᱠᱟᱱ ᱛᱟᱦᱮᱱᱟ ᱩᱱ ᱥᱚᱢᱚᱭ, ᱦᱟᱸᱰᱮ ᱱᱟᱰᱮ᱾ ᱟᱫᱚ ᱱᱩᱱᱟᱹᱜ ᱫᱤᱱ ᱨᱮᱱᱟᱜ ᱫᱤᱱᱤᱥᱟᱹ ᱤᱧ ᱫᱚ ᱠᱚᱢ ᱢᱟᱪᱷᱟᱛᱮ ᱨᱚᱲ ᱨᱮᱱᱟᱜ ᱤᱧ ᱠᱩᱨᱩᱢᱩᱴᱩᱭᱮᱫᱟ᱾ ᱟᱫᱚ ᱥᱟᱨᱚᱫᱟ ᱵᱟᱹᱵᱩ ᱵᱟ ᱮᱱᱟᱨᱮ ᱵᱤᱥᱥᱚᱡᱤᱛ ᱢᱟᱦᱟᱛᱚᱭ ᱞᱟᱹᱭ ᱦᱚᱴᱚ ᱠᱟᱫᱟ, ᱟᱹᱰᱤ ᱥᱟᱹᱨᱤ ᱠᱟᱛᱷᱟ᱾ 1929 ᱥᱟᱞ ᱨᱮᱱᱟᱜ 2 ᱚᱠᱴᱳᱵᱚᱨ ᱨᱮ ᱡᱟᱱᱟᱢ ᱞᱮᱱᱟ, ᱛᱮᱦᱮᱧᱟᱜ ᱫᱤᱱ ᱜᱮ᱾ ᱟᱨᱮ ᱵᱟᱹᱜᱤ ᱦᱚᱴᱚ ᱠᱟᱜ ᱵᱚᱱᱟ 1986 ᱥᱟᱞ ᱨᱮᱱᱟᱜ᱾ 96, 96᱾ ᱦᱮᱸ? 96᱾ 96᱾ ᱦᱮᱸ, 96, ᱮᱠᱮᱭ ᱛᱟᱵᱚᱱ ᱯᱮ᱾ ᱟᱨ ᱩᱱᱤ ᱵᱟᱹᱜᱤ ᱦᱚᱴᱚ ᱠᱟᱜ ᱵᱚᱱᱟᱭ 96 ᱥᱟᱞ ᱨᱮᱱᱟᱜ 18 ᱢᱟᱨᱪ᱾ 18 ᱢᱟᱨᱪ᱾ ᱢᱮᱱᱠᱷᱟᱱ ᱚᱱᱟ ᱛᱟᱞᱟᱨᱮ ᱩᱱᱤᱭᱟᱜ ᱡᱟᱦᱟᱸ ᱦᱟᱠᱟᱞ ᱠᱟᱫᱟᱞ ᱡᱤᱭᱚᱱ ᱨᱮᱱᱟᱜ ᱛᱟᱦᱮᱸ ᱠᱟᱱᱟ, ᱚᱱᱟ ᱫᱚ ᱟᱯᱮ ᱥᱟᱱᱟᱢ ᱜᱮᱯᱮ ᱵᱟᱲᱟᱭ ᱛᱟᱵᱚᱱᱟ᱾ ᱱᱚᱝᱠᱟ ᱦᱚᱸ ᱥᱟᱨᱚᱫᱟ ᱯᱨᱚᱥᱟᱫᱽ ᱠᱤᱥᱠᱩ ᱫᱚ ᱢᱤᱫ ᱫᱷᱟᱣ ᱮ ᱞᱟᱹᱭᱟᱹᱧ ᱠᱟᱱ ᱛᱟᱦᱮᱱᱟ, "ᱵᱟᱹᱵᱩ, ᱤᱧ ᱫᱚ ᱟᱢ ᱦᱚᱯᱚᱱ ᱟᱭᱳ ᱫᱚ ᱤᱧᱟᱹᱜ ᱥᱮᱨᱮᱧ ᱛᱮᱜᱤᱧ ᱧᱟᱢ ᱠᱟᱫᱮᱭᱟ᱾ ᱟᱫᱚ ᱚᱱᱟ ᱫᱚ ᱚᱠᱟ ᱞᱮᱠᱟ? ᱩᱱ ᱢᱟᱨᱟᱝ ᱦᱚᱲ ᱱᱚᱣᱟ ᱠᱟᱛᱷᱟᱭ ᱞᱟᱹᱭ ᱮᱫᱟ, ᱩᱱ ᱫᱚ ᱜᱟᱛᱮ ᱞᱮᱠᱟ, ᱵᱟᱵᱟ ᱞᱮᱠᱟ ᱦᱚᱸ ᱜᱟᱛᱮ ᱞᱮᱠᱟ ᱜᱮ᱾ ᱟᱫᱚ ᱤᱧ ᱫᱚ ᱡᱟᱢᱛᱩᱲᱤᱭᱟᱹ ᱥᱠᱩᱞᱤᱧ ᱦᱤᱡᱩᱜ ᱥᱮᱱᱚᱜᱼᱟ᱾ ᱟᱨ ᱢᱤᱫᱴᱟᱝ ᱵᱩᱨᱩ ᱦᱚᱸ ᱢᱮᱱᱟᱜᱼᱟ, ᱵᱩᱨᱩ ᱫᱚ ᱴᱷᱤᱠ ᱵᱟᱝ, ᱫᱟᱨᱮ ᱠᱚ, ᱡᱷᱩᱯᱩ ᱛᱩᱲᱩ ᱫᱟᱨᱮ ᱠᱚ᱾ ᱟᱫᱚ ᱩᱱᱤ ᱢᱟᱥᱴᱟᱨ ᱦᱚᱲ ᱛᱚ ᱱᱩᱭ ᱫᱚ ᱥᱮᱨᱮᱧ ᱥᱮᱨᱮᱧ ᱛᱮ ᱚᱲᱟᱜ ᱮ ᱨᱩᱣᱟᱹᱲᱟ᱾ ᱟᱨ ᱚᱸᱰᱮ ᱚᱱᱟ ᱡᱟᱯᱟᱜ ᱨᱮ, ᱵᱤᱨ ᱰᱩᱝᱨᱤ ᱡᱟᱯᱟᱜ ᱨᱮ ᱩᱱᱤ ᱟᱭᱳ ᱦᱚᱲ ᱫᱚᱭ ᱛᱟᱦᱮᱱ ᱠᱟᱱ ᱛᱟᱦᱮᱱᱟ᱾ ᱟᱫᱚ ᱚᱠᱚᱭ ᱠᱚᱲᱟ ᱫᱚ ᱱᱚᱝᱠᱟ ᱫᱚᱭ ᱥᱮᱨᱮᱧ ᱟᱹᱜᱩᱭᱮᱫᱟ? ᱱᱚᱜᱼᱚ ᱱᱚᱝᱠᱟ ᱠᱟᱛᱮ ᱜᱮ ᱩᱱᱠᱤᱱᱟᱜ ᱵᱮᱠᱛᱤᱜᱚᱛᱚ ᱡᱟᱦᱟᱸ ᱵᱚᱱ ᱢᱮᱛᱟᱜᱼᱟ ᱫᱚᱦᱚ ᱫᱚᱯᱚᱦᱚ ᱨᱮᱱᱟᱜ ᱱᱟᱜᱟᱢ᱾ ᱚᱱᱟ ᱟᱹᱰᱤ ᱦᱟᱦᱟᱲᱟ ᱨᱮᱱᱟᱜ ᱠᱟᱛᱷᱟ ᱠᱟᱱᱟ ᱱᱚᱣᱟ ᱫᱚ᱾ ᱚᱱᱟ ᱫᱚ ᱟᱡᱛᱮᱭ ᱞᱟᱹᱭ ᱞᱮᱫ ᱛᱮ ᱱᱚᱣᱟ ᱠᱟᱛᱷᱟᱧ ᱞᱟᱹᱭ ᱮᱫᱟ᱾ ᱠᱟᱨᱚᱱ ᱚᱠᱚᱭ ᱧᱮᱞ ᱠᱟᱫᱟᱭ ᱚᱱᱟ ᱥᱚᱢᱚᱭ ᱫᱚ? ᱚᱱᱟ ᱛᱮᱦᱮᱧᱟᱜ ᱫᱤᱱ ᱨᱮ ᱚᱱᱟ ᱠᱟᱛᱷᱟ ᱜᱮ ᱫᱤᱥᱟᱹᱜᱼᱟ᱾ ᱢᱟᱱᱮ ᱠᱚ, ᱥᱟᱸᱛ ᱥᱤᱠᱟᱹᱨ ᱢᱟᱱ ᱵᱟᱨᱦᱟ, ᱱᱚᱣᱟ ᱠᱚᱫᱚ ᱫᱩᱠ ᱫᱟᱨᱟ, ᱟᱭᱟᱜ ᱥᱮᱨᱮᱧ ᱜᱮ ᱫᱩᱠ ᱨᱮ ᱟᱵᱟᱜ ᱩᱵᱩᱜ ᱵᱟᱲᱟᱭ ᱠᱟᱱ ᱱᱮ ᱦᱚᱲ ᱫᱚ ᱚᱠᱚᱭ ᱨᱚᱲᱟᱭ ᱠᱟᱱ? ᱚᱱᱟ ᱢᱟᱱ ᱫᱤᱥᱚᱢ ᱫᱚ ᱵᱟᱝ ᱠᱚ ᱵᱮᱢᱟᱱᱟ᱾ ᱟᱹᱰᱤ ᱥᱤᱵᱤᱞ ᱨᱚᱲ ᱛᱟᱠᱚ, ᱨᱮᱸᱜᱮᱡ ᱜᱮᱭᱟ ᱠᱚ, ᱢᱮᱱᱠᱷᱟᱱ ᱩᱱᱠᱩᱣᱟᱜ ᱡᱟᱦᱟᱸ ᱨᱚᱲ ᱨᱮᱱᱟᱜ, ᱚᱱᱟ ᱫᱚ ᱟᱹᱰᱤ ᱪᱮᱦᱨᱟ ᱥᱟᱺᱦᱤᱡ᱾ ᱟᱫᱚ ᱱᱚᱜᱼᱚ ᱱᱚᱣᱟ 1986 ᱥᱟᱞ ᱨᱮ, ᱮᱭ, 83 ᱥᱟᱞ ᱨᱮ ᱵᱮᱨᱮᱫ ᱞᱮᱱᱠᱷᱟᱱ, ᱟᱭᱢᱟ ᱫᱤᱱ ᱱᱚᱣᱟ ᱞᱮ ᱠᱟᱹᱢᱤ ᱠᱟᱫᱟ᱾ ᱪᱮᱫ ᱞᱮ ᱠᱟᱹᱢᱤ ᱠᱟᱫᱟ, ᱚᱱᱟ ᱫᱚ ᱵᱟᱹᱧ ᱞᱟᱹᱭᱟ, ᱥᱚᱢᱚᱭ ᱚᱱᱟ ᱠᱚᱫᱚ ᱵᱟᱹᱱᱩᱜᱼᱟ᱾ ᱚᱠᱛᱚ ᱜᱮ ᱚᱱᱟ ᱫᱚᱭ ᱵᱤᱪᱟᱹᱨᱟ, ᱱᱟᱜᱟᱢᱮ ᱵᱤᱪᱟᱹᱨᱟ᱾ ᱛᱚᱵᱮ ᱤᱧᱟᱹᱜ ᱫᱤᱥᱟᱹ ᱢᱮᱱᱟᱜ ᱛᱤᱧᱟᱹ, ᱟᱭᱢᱟ ᱚᱱᱚᱞᱤᱭᱟᱹ ᱚᱱᱚᱬᱦᱤᱭᱟᱹ ᱞᱮ ᱥᱟᱨᱦᱟᱣ ᱞᱮᱫ ᱠᱚᱣᱟ᱾ ᱟᱭᱢᱟ ᱦᱚᱲ ᱱᱚᱰᱮ ᱠᱚ ᱫᱟᱹᱲ ᱞᱟᱦᱟ ᱦᱮᱡ ᱟᱠᱟᱱᱟ᱾ ᱱᱩᱱᱟᱹᱜ ᱦᱟᱹᱵᱤᱡ ᱦᱟᱱᱮ ᱵᱤᱦᱟᱨ ᱨᱮᱱ ᱦᱚᱲ, ᱟᱥᱟᱢ ᱨᱮᱱ ᱯᱨᱤᱛᱷᱤᱵᱤ ᱢᱟᱹᱡᱷᱤ ᱠᱷᱚᱱ ᱮᱦᱚᱵ ᱠᱟᱛᱮ, ᱟᱨ ᱱᱚᱜᱼᱚ ᱱᱚᱰᱮᱱᱟᱜ ᱮᱦᱚᱵ ᱠᱟᱛᱮ ᱜᱮ 1988 ᱥᱟᱞ ᱨᱮ ᱱᱚᱰᱮᱱᱟᱜ ᱩᱢᱩᱞ ᱯᱟᱸᱡᱟ ᱠᱟᱛᱮ ᱜᱮ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱦᱚᱸ ᱠᱷᱚᱲᱚᱜᱽᱯᱩᱨ ᱨᱮᱱᱟᱜ ᱩᱛᱠᱚᱞ ᱵᱤᱫᱽᱫᱟᱯᱤᱴ ᱨᱮ ᱵᱮᱨᱮᱫ ᱞᱮᱱᱟ᱾ ᱟᱫᱚ ᱱᱚᱜᱼᱚ ᱱᱚᱝᱠᱟᱱ ᱢᱤᱫᱴᱮᱱ ᱜᱟᱶᱛᱟ ᱥᱮ ᱥᱚᱝᱥᱛᱷᱟ ᱵᱚᱱ ᱢᱮᱱ, ᱯᱚᱨᱤᱥᱚᱫ ᱵᱚᱱ ᱢᱮᱱ, ᱛᱮᱦᱮᱧ ᱟᱨᱦᱚᱸ ᱟᱯᱮ ᱯᱮ ᱩᱢᱡᱷᱟᱹᱣ ᱞᱟᱹᱜᱤᱫ ᱯᱮ ᱞᱟᱦᱟ ᱦᱮᱡ ᱟᱠᱟᱱ ᱛᱟᱵᱚᱱᱟ᱾ ᱟᱨ ᱱᱚᱰᱮ ᱤᱧ ᱟᱭᱢᱟ ᱢᱟᱱᱚᱛᱟᱱ ᱠᱚᱧ ᱧᱮᱞ ᱧᱟᱢᱮᱫ ᱠᱚᱣᱟ, ᱚᱱᱟ ᱚᱠᱛᱚ ᱨᱮ ᱫᱚ ᱵᱟᱹᱱᱩᱜ ᱠᱚ ᱨᱮᱦᱚᱸ ᱱᱤᱛᱚᱜ ᱨᱮᱱ ᱚᱱᱚᱞᱤᱭᱟᱹ ᱚᱱᱚᱲᱦᱤᱭᱟᱹ ᱠᱚ, ᱢᱟᱱᱮ ᱟᱹᱰᱤ ᱨᱟᱹᱥᱠᱟᱹᱧ ᱵᱩᱡᱷᱟᱹᱣ ᱮᱫᱟ᱾ ᱱᱚᱣᱟ ᱫᱚ ᱛᱟᱭᱚᱢ ᱫᱟᱨᱟᱢ ᱟᱯᱮ ᱯᱮ ᱡᱚᱜᱟᱣ ᱡᱚᱛᱚᱱ ᱤᱫᱤ ᱛᱟᱵᱚᱱᱟ, ᱱᱚᱣᱟ ᱟᱥᱤᱧ ᱫᱚᱦᱚᱭᱮᱫᱟ᱾ ᱟᱨ ᱢᱩᱪᱟᱹᱫ ᱨᱮ ᱵᱟᱨᱭᱟ ᱠᱟᱛᱷᱟᱧ ᱢᱮᱱᱟ, ᱥᱟᱨᱚᱫᱟ ᱵᱟᱹᱵᱩᱣᱟᱜ ᱡᱤᱭᱚᱱ ᱫᱚ ᱥᱟᱹᱨᱤᱜᱮ ᱵᱟᱝ ᱵᱮᱥᱟ᱾ ᱟᱡᱨᱮᱱ ᱜᱤᱫᱽᱨᱟᱹ ᱪᱤᱛᱨᱟᱹᱭᱮ ᱵᱷᱟᱨᱟᱵᱷᱟᱴ ᱟᱠᱟᱱᱟ᱾ ᱩᱱᱤ ᱵᱷᱟᱨᱟᱵᱷᱟᱴ ᱨᱮᱱᱟᱜ, ᱪᱤᱛᱨᱟᱹᱭᱟᱜ ᱵᱷᱟᱨᱟᱵᱷᱟᱴ ᱫᱚ ᱯᱟᱥᱮᱡ ᱠᱷᱟᱱ ᱫᱚ ᱵᱟᱝ, 1979 ᱥᱟᱞ ᱨᱮᱱᱟᱜ 30 ᱚᱠᱴᱳᱵᱚᱨ ᱯᱟᱲᱦᱟᱜ ᱠᱟᱱ ᱛᱟᱦᱮᱸᱱᱟ ᱨᱟᱱᱤᱵᱟᱸᱫᱷ ᱥᱠᱩᱞ ᱨᱮ᱾ ᱚᱱᱟ ᱛᱟᱭᱚᱢ ᱟᱡᱨᱮᱱ ᱡᱟᱶᱟᱭ ᱜᱚᱢᱠᱮ, ᱦᱚᱯᱚᱱ ᱮᱨᱟ ᱡᱟᱶᱟᱭ ᱜᱚᱢᱠᱮ ᱫᱷᱚᱱᱚᱱᱡᱚᱭ ᱦᱟᱸᱥᱫᱟ 1983 ᱥᱟᱞ ᱨᱮᱱᱟᱜ 22 ᱮᱯᱨᱤᱞ ᱥᱠᱩᱞ ᱨᱮ ᱜᱤᱫᱽᱨᱟᱹᱭ ᱯᱟᱲᱦᱟᱣᱮᱫ ᱠᱚ ᱛᱟᱦᱮᱱᱟ, ᱩᱱᱤ ᱦᱚᱸᱠᱚ ᱛᱩᱧ ᱜᱚᱡ ᱠᱮᱫᱮᱭᱟ ᱵᱷᱟᱹᱭᱟᱹᱫᱤ ᱞᱮᱠᱟ ᱦᱚᱛᱮᱡ ᱛᱮ᱾ ᱠᱷᱟᱱ ᱱᱩᱱᱟᱹᱜ ᱟᱡᱷᱟᱴ, ᱱᱩᱱᱟᱹᱜ ᱫᱩᱠ, ᱠᱳᱞᱠᱟᱛᱟ ᱫᱩᱨᱚᱫᱚᱨᱥᱚᱱ ᱞᱮ ᱪᱟᱞᱟᱜᱼᱟ ᱟᱠᱷᱲᱟ ᱞᱟᱹᱜᱤᱫ, ᱩᱱᱤ ᱩᱠᱩ ᱩᱠᱩ ᱛᱮᱞᱮ ᱤᱫᱤᱭᱮᱭᱟ, ᱩᱠᱩ ᱩᱠᱩ ᱛᱮᱞᱮ ᱟᱹᱜᱩᱭᱮ ᱠᱟᱱ ᱛᱟᱦᱮᱱᱟ᱾ ᱟᱫᱚ ᱚᱱᱟ ᱞᱟᱹᱭ ᱨᱮᱱᱟᱜ ᱫᱚ ᱱᱤᱛᱚᱜ ᱫᱚ ᱚᱠᱛᱚ ᱵᱟᱹᱱᱩᱜᱼᱟ᱾ ᱮᱠᱷᱚᱱ 84 ᱥᱟᱞ ᱨᱮ ᱡᱟᱦᱟᱸ ᱰᱟᱹᱱ ᱵᱤᱨᱩᱫᱽ ᱨᱮ ᱟᱱᱫᱳᱞᱚᱱ ᱨᱟᱠᱟᱵ ᱮᱱᱟ, ᱚᱱᱟ ᱨᱮᱦᱚᱸ ᱩᱱᱤ ᱠᱚ ᱜᱚᱡᱮ ᱞᱟᱹᱜᱤᱫ ᱟᱹᱰᱤ ᱦᱚᱲ ᱠᱚ ᱛᱟᱲᱟᱜ ᱵᱟᱲᱟ ᱞᱮᱱᱟ, ᱮᱴᱟᱜ ᱠᱚᱫᱚ ᱵᱟᱝ, ᱟᱵᱚᱨᱮᱱ ᱦᱚᱲ ᱜᱮ᱾ ᱢᱟᱱᱮ ᱦᱚᱲ ᱫᱚ ᱦᱚᱲ ᱠᱷᱟᱱ ᱜᱮ ᱵᱟᱭᱨᱤ᱾ ᱱᱮᱛᱟᱨ ᱫᱚ, ᱮᱱᱟᱝ ᱫᱚ ᱱᱚᱝᱠᱟ ᱫᱚ ᱵᱟᱝ ᱛᱟᱦᱮᱸ ᱠᱟᱱᱟ᱾ ᱛᱚ 84 ᱥᱟᱞ ᱨᱮᱦᱚᱸ ᱚᱱᱠᱟ ᱟᱭᱟᱜ ᱴᱚᱴᱷᱟ ᱨᱮᱱ ᱦᱚᱲ ᱜᱮ, ᱠᱟᱨᱚᱱ ᱩᱱᱤᱭᱟᱜ ᱥᱟᱢᱟᱡᱤᱭᱟᱹ ᱟᱸᱫᱳᱲ ᱟᱭᱢᱟ ᱠᱟᱛᱷᱟ ᱦᱟᱸᱜ ᱯᱮ ᱟᱸᱡᱚᱢᱟ, ᱤᱧ ᱫᱚ ᱵᱟᱹᱧ ᱢᱮᱱᱟ᱾ ᱚᱱᱮ ᱩᱱᱤ ᱮᱛᱚᱦᱚᱵ ᱫᱚ ᱥᱟᱨᱚᱫᱟ ᱯᱨᱚᱥᱟᱫᱽ ᱠᱤᱥᱠᱩ ᱫᱚᱭ ᱦᱩᱭᱩᱜ ᱠᱟᱱᱟ ᱯᱨᱟᱠᱨᱤᱛᱤᱠ ᱨᱮᱱ ᱠᱚᱵᱤ᱾ ᱠᱩᱦᱩ ᱵᱟᱹᱣᱨᱤ ᱨᱮᱫᱚ ᱯᱨᱟᱠᱨᱤᱛᱤᱠ ᱨᱮᱱᱟᱜ ᱮ ᱚᱞ ᱟᱠᱟᱫ ᱛᱟᱵᱚᱱᱟ᱾ ᱚᱱᱟ ᱛᱟᱭᱚᱢ ᱫᱚ ᱜᱟᱢ ᱜᱚᱸᱫᱟᱨ, ᱜᱟᱢ ᱜᱚᱸᱫᱟᱨ ᱵᱟᱲᱟᱭᱟᱭ, ᱱᱤᱨᱚᱧᱡᱚᱱ ᱵᱟᱹᱵᱩ ᱫᱤᱥᱟᱹᱭᱟ ᱚᱱᱟ ᱠᱚᱫᱚ᱾ ᱚᱱᱟ ᱛᱟᱭᱚᱢ ᱞᱟᱦᱟᱜ ᱦᱚᱨ ᱨᱮ, ᱞᱟᱦᱟᱜ ᱦᱚᱨ ᱨᱮᱫᱚ ᱛᱤᱨᱮ ᱟᱵᱚᱣᱟᱜ ᱠᱟᱛᱷᱟ ᱵᱟᱭᱨᱤ ᱠᱚ ᱵᱟᱝ ᱠᱚ ᱟᱸᱡᱚᱢ ᱮᱫᱟ, ᱩᱱᱠᱷᱟᱱ ᱜᱮ ᱞᱟᱦᱟᱜ ᱦᱚᱨ ᱨᱮᱫᱚ ᱵᱤᱫᱽᱨᱳᱦᱤ ᱠᱚᱵᱤ ᱞᱮᱠᱟ ᱛᱮᱵᱚᱱ ᱧᱩᱢ ᱠᱟᱫᱮᱭᱟ᱾ ᱟᱨ ᱩᱱᱤᱭᱟᱜ ᱡᱟᱦᱟᱸ ᱠᱟᱹᱦᱱᱤ ᱯᱩᱛᱷᱤ ᱥᱚᱞᱚᱝ ᱞᱚᱴᱚᱢ, ᱚᱱᱟ ᱞᱟᱸᱫᱟ ᱞᱟᱸᱫᱟ ᱛᱮ ᱞᱟᱡ ᱠᱚ ᱠᱩᱠᱩᱡ ᱪᱟᱵᱟᱜᱼᱟ ᱞᱟᱸᱫᱟ ᱞᱟᱸᱫᱟ ᱛᱮ ᱩᱱᱤᱭᱟᱜ ᱥᱚᱞᱚᱝ ᱚᱱᱟ᱾ ᱡᱮᱢᱚᱱ ᱢᱤᱫ ᱵᱟᱨ ᱠᱟᱹᱦᱱᱤ ᱫᱚ ᱦᱩᱭᱩᱜ ᱠᱟᱱᱟ, ᱮᱛᱠᱟ ᱥᱤᱠᱤᱲ, ᱟᱨᱦᱚᱸ ᱱᱚᱝᱠᱟ ᱵᱷᱚᱴᱮ ᱛᱮᱧᱟᱝ, ᱚᱱᱟ ᱱᱚᱜᱼᱚ ᱱᱚᱝᱠᱟᱱᱟᱜ ᱠᱟᱹᱦᱱᱤ ᱛᱟᱭ᱾ ᱟᱹᱰᱤ ᱢᱚᱡᱽ, ᱟᱹᱰᱤ ᱪᱷᱟᱴ᱾ ᱡᱚᱛᱚ ᱠᱷᱚᱱ ᱩᱱᱤᱭᱟᱜ ᱢᱟᱨᱟᱝ ᱚᱞ ᱨᱮᱱᱟᱜ ᱨᱟᱫᱟ ᱫᱚ ᱟᱹᱰᱤ ᱟᱞᱜᱟᱛᱮ ᱦᱚᱲ ᱠᱚ ᱵᱩᱡᱮᱫ ᱛᱟᱦᱮᱱᱟ, ᱜᱤᱫᱟᱹᱨ ᱠᱟᱱ, ᱫᱩᱲᱩᱢ ᱠᱟᱱ, ᱦᱟᱲᱟᱢ ᱠᱟᱱ, ᱵᱩᱲᱦᱤ ᱠᱟᱱ, ᱢᱤᱫ ᱨᱚᱲ ᱛᱮ ᱩᱱᱤ ᱟᱞᱜᱟ ᱵᱷᱟᱥᱟᱛᱮ ᱱᱚᱝᱠᱟ ᱪᱮᱦᱨᱟᱭ ᱜᱟᱞᱟᱝ ᱫᱟᱲᱮᱭᱟᱜ ᱠᱟᱱ ᱛᱟᱦᱮᱱᱟ᱾ ᱚᱱᱮ ᱚᱱᱟ ᱫᱚ ᱱᱤᱛᱚᱜ ᱨᱮᱱ ᱢᱟ ᱵᱟᱝᱜᱮ, ᱚᱠᱚᱭ ᱦᱚᱸ ᱵᱟᱹᱧ ᱧᱮᱞ ᱟᱠᱟᱫ ᱠᱚᱣᱟ᱾ ᱴᱷᱤᱠ ᱟᱪᱷᱮ, ᱥᱟᱨᱫᱟ ᱵᱟᱹᱵᱩ ᱞᱟᱦᱟ ᱡᱟᱦᱟᱸ ᱟᱵᱚᱨᱮᱱ ᱯᱚᱱᱰᱤᱛ ᱨᱚᱜᱷᱩᱱᱟᱛᱷ ᱢᱩᱨᱢᱩ ᱟᱨ ᱱᱩᱠᱤᱱ ᱥᱟᱹᱫᱷᱩ ᱨᱟᱢᱪᱟᱸᱫᱽ ᱢᱩᱨᱢᱩ ᱨᱮᱱ ᱮᱠᱫᱚᱢ ᱵᱷᱟᱵᱽ ᱥᱤᱥᱥᱚᱭ ᱛᱟᱦᱮᱸ ᱠᱟᱱᱟ, ᱱᱚᱣᱟ ᱫᱚ ᱥᱟᱹᱨᱤ ᱠᱟᱛᱷᱟ᱾ ᱩᱱᱤᱭᱟᱜ ᱞᱮᱠᱟ ᱛᱮᱜᱮ ᱟᱡ ᱦᱚᱸ ᱪᱷᱚᱱᱫᱚ ᱜᱟᱢᱟᱱᱮ ᱮᱦᱚᱵ ᱟᱠᱟᱫᱟ᱾ ᱢᱮᱱᱠᱷᱟᱱ ᱩᱱᱤᱭᱟᱜ ᱚᱞ ᱟᱨ ᱱᱩᱭᱟᱜ ᱚᱞ ᱨᱮᱦᱚᱸ ᱡᱟᱦᱟᱸ ᱟᱞᱜᱟᱛᱮ, ᱚᱱᱟ ᱫᱚ ᱟᱹᱰᱤ ᱡᱩᱫᱟᱹ ᱜᱮᱭᱟ, ᱟᱹᱰᱤ ᱡᱩᱫᱟᱹ ᱜᱮᱭᱟ᱾ ᱟᱫᱚ ᱱᱚᱜᱼᱚ ᱱᱚᱝᱠᱟᱱ ᱥᱟᱨᱚᱫᱟ ᱯᱨᱚᱥᱟᱫᱽ ᱠᱤᱥᱠᱩ ᱛᱮᱦᱮᱧ ᱥᱟᱱᱛᱟᱲᱤ ᱥᱟᱦᱤᱛᱛᱚ ᱯᱚᱨᱤᱥᱚᱫ ᱯᱟᱦᱴᱟ ᱠᱷᱚᱱ ᱱᱚᱰᱮ ᱱᱟᱣᱟ ᱠᱚᱲᱟ ᱠᱚ ᱩᱫᱽᱡᱟᱹᱣ ᱠᱟᱛᱮ ᱟᱨᱚ ᱠᱚ ᱟᱹᱨᱩ ᱯᱷᱮᱨᱟᱣᱮᱫ ᱛᱟᱵᱚᱱ ᱫᱚ, ᱚᱱᱟ ᱦᱚᱛᱮᱡ ᱛᱮ ᱩᱱᱠᱩ ᱫᱚ ᱤᱧ ᱥᱟᱨᱦᱟᱣ ᱤᱧ ᱪᱟᱞ ᱟᱠᱚ ᱠᱟᱱᱟ᱾ ᱟᱨ ᱫᱟᱨᱟᱭ ᱫᱤᱱ ᱨᱮ ᱟᱯᱮ ᱱᱚᱣᱟ ᱫᱚᱯᱮ ᱪᱟᱞᱟᱣ ᱤᱫᱤ ᱛᱟᱵᱚᱱᱟ, ᱚᱱᱟ ᱫᱚ ᱤᱧᱟᱹᱜ ᱟᱥ ᱢᱮᱱᱟᱜ ᱛᱤᱧᱟᱹ᱾ ᱩᱱᱤᱭᱟᱜ ᱟᱨ ᱡᱟᱦᱟᱸ ᱡᱟᱦᱟᱸ ᱛᱤᱱᱟᱹᱜ ᱠᱟᱛᱷᱟ ᱠᱚ ᱢᱮᱱᱟᱜᱼᱟ, ᱤᱧ ᱫᱚ ᱚᱱᱟ ᱫᱚ ᱵᱟᱹᱧ ᱞᱟᱹᱭᱟ᱾ ᱱᱚᱰᱮ ᱢᱤᱫᱴᱮᱱ ᱤᱧ ᱧᱮᱞ ᱠᱮᱫᱟ, ᱚᱱᱟ ᱴᱚᱯᱤᱠᱥ ᱟᱭᱢᱟ ᱩᱛᱟᱹᱨ ᱵᱷᱟᱜᱽ ᱢᱮᱱᱟᱜᱼᱟ᱾ ᱥᱮᱨᱮᱧ ᱨᱮ ᱚᱢᱩᱠ, ᱩᱱᱤ ᱥᱚᱢᱟᱡᱽ ᱥᱩᱥᱟᱹᱨ ᱨᱮ ᱚᱢᱩᱠ, ᱱᱚᱜᱼᱚ ᱱᱚᱝᱠᱟ ᱵᱷᱟᱜᱽ ᱢᱮᱱᱟᱜᱼᱟ᱾ ᱟᱨ ᱥᱚᱢᱟᱡᱽ ᱥᱩᱥᱟᱹᱨ ᱨᱮᱱᱟᱜ ᱠᱟᱛᱷᱟ ᱠᱟᱹᱴᱤᱡ ᱤᱧ ᱫᱤᱥᱟᱹ ᱠᱮᱫᱟ᱾ ᱥᱚᱢᱟᱡᱽ ᱥᱩᱥᱟᱹᱨ ᱤᱫᱤ ᱠᱟᱛᱮ ᱫᱚ ᱪᱮᱫ ᱤᱧ ᱞᱟᱹᱭ ᱟᱯᱮᱭᱟ? ᱵᱚᱨᱚ ᱯᱟᱛᱟ ᱞᱩᱴ ᱯᱮ ᱫᱤᱥᱟᱹᱭᱟ? ᱚᱱᱟ ᱨᱮᱱᱟᱜ ᱛᱤᱱᱟᱹᱜ ᱠᱷᱟᱲᱭᱟ ᱨᱟᱯᱟᱜ ᱦᱩᱭ ᱟᱠᱟᱱᱟ, ᱟᱱᱫᱳᱞᱚᱱ ᱦᱩᱭ ᱟᱠᱟᱱᱟ᱾ ᱡᱟᱢᱛᱩᱲᱤ ᱨᱮ ᱡᱚᱵ ᱮᱥᱤᱥᱴᱮᱱᱴ ᱠᱚ ᱵᱟᱝ ᱠᱚ ᱦᱟᱛᱟᱣᱮᱫ ᱠᱚᱛᱮ ᱚᱸᱰᱮ ᱦᱚᱸ ᱟᱱᱫᱳᱞᱚᱱ ᱦᱩᱭ ᱟᱠᱟᱱᱟ᱾ ᱯᱟᱸᱰᱨᱟ ᱨᱮᱱ ᱜᱩᱨᱩᱨᱟᱢ ᱦᱮᱢᱵᱨᱚᱢ 3 ᱪᱟᱸᱫᱚ ᱡᱟᱢᱛᱩᱲᱤᱭᱟᱹ ᱯᱷᱟᱹᱲᱤ ᱨᱮ ᱛᱟᱦᱮᱸ ᱠᱟᱱᱟᱭ᱾ ᱟᱨ ᱚᱲᱟᱜ ᱨᱮᱱ ᱡᱚᱛᱚ ᱠᱚ ᱡᱚᱢ ᱪᱟᱵᱟ ᱠᱮᱫ ᱠᱚ ᱛᱟᱭᱟ ᱠᱚ, ᱚᱱᱟ ᱟᱹᱛᱩ ᱨᱮᱱ ᱦᱚᱲ ᱜᱮ᱾ ᱟᱫᱚ ᱱᱚᱜᱼᱚ ᱱᱚᱝᱠᱟ ᱟᱭᱢᱟ ᱥᱟᱢᱟᱡᱤᱠ ᱟᱱᱫᱳᱞᱚᱱ ᱢᱮᱱᱟᱜᱼᱟ, ᱚᱱᱟ ᱫᱚ ᱵᱟᱹᱧ ᱞᱟᱹᱭᱟ᱾ ᱡᱟᱦᱟᱸᱭ ᱦᱟᱸᱜ ᱱᱚᱣᱟ ᱴᱚᱯᱤᱠᱥ ᱨᱮ ᱢᱮᱱᱟᱭᱟ, ᱩᱱᱠᱩ ᱠᱚᱠᱚ ᱞᱟᱹᱭ ᱛᱟᱵᱚᱱᱟ᱾ ᱤᱧ ᱫᱚ ᱱᱤᱭᱟᱹᱜᱤᱧ ᱢᱮᱱᱟ, ᱥᱟᱨᱫᱟ ᱯᱨᱚᱥᱟᱫᱽ ᱠᱤᱥᱠᱩ ᱫᱚ ᱛᱤᱥ ᱦᱚᱸ ᱵᱟᱭ ᱜᱩᱡᱩᱜᱼᱟ᱾ ᱚᱱᱮ ᱵᱟᱝ ᱠᱚ ᱢᱮᱱᱟ, ᱢᱤᱫᱴᱮᱱ ᱠᱟᱛᱷᱟ, ᱟᱭᱟᱜ ᱠᱟᱛᱷᱟ ᱛᱮᱜᱤᱧ ᱢᱮᱱᱫᱟ ᱱᱚᱰᱮ, ᱪᱤᱴᱷᱤ ᱢᱟ ᱥᱮᱴᱮᱨᱮᱱ ᱦᱳ ᱜᱟᱛᱤᱧ, ᱵᱷᱮᱜᱟᱨᱚᱜ ᱦᱩᱭᱩᱜ ᱜᱮ᱾ ᱠᱟᱛᱷᱟ ᱫᱚ ᱵᱟᱡᱟᱣᱮᱱ ᱦᱳ ᱜᱟᱛᱤᱧ, ᱡᱩᱫᱟᱹᱜ ᱫᱚ ᱦᱩᱭᱩᱜ ᱜᱮ᱾ ᱤᱱᱟᱹ ᱛᱮᱦᱚᱸ ᱤᱠᱟᱹ ᱛᱮᱦᱚᱸ ᱤᱠᱟᱹᱧ ᱢᱮ ᱦᱳ ᱜᱟᱛᱮᱧ, ᱤᱧ ᱫᱚ ᱟᱢᱤᱡ ᱜᱟᱛᱮ ᱜᱮ᱾ ᱫᱤᱥᱟᱹ ᱛᱮᱦᱚᱸ ᱫᱤᱥᱟᱹᱧ ᱢᱮ ᱦᱳ ᱜᱟᱛᱮᱧ, ᱟᱞᱚᱢ ᱦᱤᱲᱤᱧ ᱥᱟᱹᱨᱤ ᱫᱚ᱾ ᱱᱚᱜᱼᱚ ᱱᱚᱝᱠᱟᱱ ᱟᱭᱢᱟ ᱩᱛᱟᱹᱨ ᱠᱟᱛᱷᱟ ᱫᱚᱦᱚ ᱦᱚᱴᱚ ᱠᱟᱛᱮ ᱦᱚᱲ ᱦᱚᱲᱢᱚ ᱛᱮ ᱛᱮᱦᱮᱧ ᱫᱚ ᱠᱤᱥᱠᱩ ᱵᱟᱹᱱᱩᱜ ᱜᱮᱭᱟ ᱟᱵᱚ ᱛᱟᱞᱟᱨᱮ᱾ ᱢᱮᱱᱠᱷᱟᱱ ᱩᱱᱤ ᱡᱟᱦᱟᱸ ᱥᱟᱶᱦᱮᱫ ᱵᱟᱜᱟᱱ ᱨᱮ ᱥᱟᱶᱦᱮᱫ ᱤᱛᱟᱹᱭ ᱨᱚᱦᱚᱭ ᱦᱚᱴᱚ ᱠᱟᱫᱟ, ᱚᱱᱟ ᱫᱚ ᱡᱟᱭᱡᱩᱜᱽ ᱞᱟᱠᱷ ᱞᱟᱠᱷ ᱫᱟᱨᱮ ᱟᱠᱟᱱ ᱜᱮ ᱛᱟᱦᱮᱱᱟ᱾ ᱢᱟ ᱥᱟᱱᱟᱢ ᱠᱚ ᱡᱚᱦᱟᱨ᱾ ᱤᱧᱟᱹᱜ ᱱᱤᱭᱟᱹ ᱦᱩᱰᱤᱧ ᱢᱟᱪᱷᱟ ᱠᱟᱛᱷᱟ ᱛᱮᱜᱮ ᱛᱮᱦᱮᱧ ᱫᱚ ᱤᱱᱠᱟᱹ ᱜᱮ ᱦᱩᱭᱱᱟ᱾ ᱟᱹᱰᱤ ᱟᱹᱰᱤ ᱥᱟᱨᱦᱟᱣ ᱢᱟᱱᱚᱛᱟᱱ ᱛᱮᱦᱮᱧ ᱨᱮᱱ ᱧᱩᱛᱩᱢᱟᱱ ᱯᱮᱲᱟ ᱠᱚᱵᱤ ᱠᱤᱥᱠᱩᱣᱟᱜ ᱡᱤᱭᱚᱱ ᱠᱟᱹᱦᱱᱤ ᱞᱟᱹᱭᱛᱮ ᱵᱟᱝ ᱢᱩᱪᱟᱹᱫᱟ᱾ ᱢᱟᱱᱚᱛᱟᱱ ᱟᱵᱚᱨᱮᱱ ᱯᱮᱲᱟ ᱠᱷᱟᱴᱚ ᱢᱟᱪᱷᱟᱛᱮ ᱞᱟᱹᱭ ᱢᱮᱱ ᱦᱩᱭ ᱞᱮᱱᱟ᱾ ᱚᱱᱟᱛᱮ ᱠᱷᱟᱴᱚ ᱢᱟᱪᱷᱟᱛᱮ ᱟᱹᱰᱤ ᱫᱟᱢᱟᱱ ᱥᱟᱸᱫᱮᱥ ᱮ ᱪᱟᱞ ᱟᱠᱟᱫ ᱵᱚᱱᱟ᱾ ᱚᱱᱟ ᱦᱚᱛᱮᱡ ᱛᱮ ᱫᱚᱦᱲᱟ ᱜᱟᱨ ᱛᱮ ᱢᱟᱹᱱ ᱢᱟᱱᱚᱛ ᱡᱚᱦᱟᱨ ᱥᱟᱨᱦᱟᱣ᱾ ᱱᱤᱭᱟᱹ ᱥᱮᱥᱚᱱ ᱨᱮᱱᱟᱜ ᱟᱠᱷᱲᱟ ᱵᱚᱱ ᱢᱩᱪᱟᱹᱫᱟ᱾ ᱢᱩᱪᱟᱹᱫ ᱨᱮ ᱥᱟᱨᱦᱟᱣᱱᱟᱭ ᱪᱟᱞ ᱟᱵᱚᱱᱟ ᱥᱟᱶᱛᱟ ᱟᱹᱫᱤᱵᱟᱹᱥᱤ ᱥᱟᱶᱛᱟ ᱨᱮᱱ ᱢᱟᱰᱮᱨ ᱨᱮᱱ ᱢᱟᱱᱚᱛᱟᱱ ᱡᱚᱜᱚᱱᱱᱟᱛᱷ ᱢᱟᱱᱰᱤ ᱜᱚᱢᱠᱮ᱾ ᱢᱟᱱᱚᱛᱟᱱ ᱡᱚᱜᱚᱱᱱᱟᱛᱷ ᱢᱟᱱᱰᱤ ᱜᱚᱢᱠᱮ, ᱥᱟᱨᱦᱟᱣᱱᱟ ᱪᱟᱞ ᱞᱟᱹᱜᱤᱫ ᱤᱧ ᱱᱮᱦᱚᱨᱟᱢ ᱠᱟᱱᱟ᱾ ᱡᱚᱦᱟᱨ᱾ ᱛᱮᱦᱮᱧ ᱱᱚᱣᱟ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱡᱟᱱᱟᱢ ᱢᱟᱦᱟ ᱨᱮ ᱡᱟᱦᱟᱸ ᱯᱨᱳᱜᱨᱟᱢ ᱥᱟᱯᱲᱟᱣ ᱦᱩᱭ ᱠᱟᱱᱟ, ᱚᱱᱟᱨᱮ ᱯᱩᱨᱩᱞᱤᱭᱟᱹ ᱡᱮᱞᱟ ᱨᱮᱱ ᱚᱱᱚᱞᱤᱭᱟᱹ ᱥᱟᱶᱛᱟ